ᱡᱩᱫᱤ ᱤᱭᱩᱴᱩᱵᱽ ᱪᱮᱱᱮᱞ ᱪᱟᱞᱟᱣᱮᱫ ᱠᱷᱟᱱᱮᱢ ᱥᱮ, ᱟᱢ ᱛᱟᱦᱚᱞᱮ ᱵᱷᱤᱭᱩᱡᱽ ᱛᱟᱭᱱᱚᱢ ᱨᱮᱫᱚ ᱵᱟᱝ ᱫᱟᱹᱲᱟᱢ, ᱟᱢ ᱠᱚᱱᱴᱮᱱᱴ ᱛᱟᱭᱱᱚᱢ ᱨᱮ ᱫᱟᱹᱲ ᱢᱮ, ᱵᱷᱤᱭᱩᱡᱽ ᱫᱚ ᱚᱴᱳᱢᱮᱴᱤᱠᱞᱤ ᱧᱟᱢ ᱠᱚᱣᱟ᱾ ᱟᱢ ᱡᱩᱫᱤ ᱠᱚᱱᱴᱮᱱᱴ ᱡᱩᱫᱤ ᱥᱟᱹᱦᱤ ᱛᱟᱦᱮᱱ ᱛᱟᱢᱟ ᱥᱮ, ᱠᱚᱱᱴᱮᱱᱴ ᱡᱩᱫᱤ ᱵᱷᱟᱹᱜᱤ ᱛᱟᱦᱮᱱ ᱛᱟᱢᱟ ᱥᱮ, ᱵᱷᱤᱭᱩᱡᱽ ᱫᱚ ᱚᱴᱳᱢᱮᱴᱤᱠᱞᱤ ᱦᱤᱡᱩᱜᱼᱟ᱾ ᱚᱱᱟ ᱠᱷᱟᱹᱛᱤᱨ ᱡᱟᱦᱟᱸᱭ ᱠᱚ ᱵᱷᱤᱭᱩᱡᱽ ᱞᱟᱹᱭ ᱫᱟᱯᱮ ᱤᱧᱟᱹᱜ ᱪᱮᱱᱮᱞ ᱨᱮ ᱵᱷᱤᱭᱩᱡᱽ ᱵᱟᱝ ᱦᱤᱡᱩᱜ ᱠᱟᱱᱟ, ᱦᱟᱹᱱᱤᱭᱟᱜ ᱪᱮᱱᱮᱞ ᱨᱮᱫᱚ ᱟᱹᱰᱤ ᱡᱟᱹᱥᱛᱤ ᱵᱷᱤᱭᱩᱡᱽ ᱦᱤᱡᱩᱜ ᱠᱟᱱᱟ, ᱤᱧᱟᱹᱜ ᱪᱮᱱᱮᱞ ᱨᱮ ᱵᱷᱤᱭᱩᱡᱽ ᱵᱟᱝ ᱦᱤᱡᱩᱜ ᱠᱟᱱᱟ, ᱤᱧ ᱫᱚ ᱪᱮᱫ ᱤᱧ ᱪᱤᱠᱟᱹᱭᱟ? ᱤᱧ ᱱᱚᱣᱟ ᱨᱤᱞᱮᱴᱮᱰ ᱪᱮᱱᱮᱞ ᱟᱲᱟᱜ ᱠᱟᱫᱟ, ᱱᱚᱣᱟ ᱪᱮᱱᱮᱞ ᱨᱮ ᱤᱧᱟᱹᱜ ᱡᱮᱫᱤᱱ ᱠᱷᱚᱱᱟᱜ ᱤᱧ ᱟᱲᱟᱜ ᱠᱟᱫᱟ, ᱚᱱᱟ ᱥᱮᱨᱚᱠᱚᱢ ᱵᱷᱟᱵᱛᱮ ᱤᱧᱟᱹᱜ ᱪᱮᱱᱮᱞ ᱢᱟᱱᱮ ᱤᱢᱯᱨᱮᱥᱚᱱ ᱜᱮ ᱤᱭᱩᱴᱩᱵᱽ ᱵᱟᱭ ᱵᱷᱮᱡᱟᱭᱮᱫᱟ᱾ ᱧᱮᱞ ᱢᱮ ᱜᱟᱛᱮ ᱠᱚ, ᱡᱟᱦᱟᱸᱭ ᱠᱚ ᱤᱱᱟᱹ ᱯᱨᱚᱵᱞᱮᱢ ᱥᱮ ᱤᱱᱟᱹ ᱨᱮᱱᱟᱜ ᱥᱚᱞᱤᱭᱩᱥᱚᱱ ᱵᱟᱯᱮ ᱧᱟᱢᱮᱫᱼᱟ, ᱟᱯᱮ ᱠᱚᱧ ᱞᱟᱹᱭ ᱟᱯᱮ ᱠᱟᱱᱟ, ᱟᱯᱮ ᱠᱚᱱᱴᱮᱱᱴ ᱪᱮᱛᱟᱱ ᱨᱮ ᱯᱷᱳᱠᱟᱥ ᱯᱮ, ᱧᱮᱞᱟᱯᱮ ᱠᱚᱱᱴᱮᱱᱴ ᱪᱮᱛᱟᱱ ᱨᱮ ᱯᱷᱳᱠᱟᱥ ᱞᱮᱠᱷᱟᱱ ᱜᱮ ᱟᱯᱮ ᱵᱷᱤᱭᱩᱡᱽ ᱫᱚ ᱚᱴᱳᱢᱮᱴᱤᱠᱞᱤ ᱦᱤᱡᱩᱜᱼᱟ ᱠᱚ, ᱟᱨ ᱟᱯᱮᱭᱟᱜ ᱤᱢᱯᱨᱮᱥᱚᱱ, ᱟᱯᱮᱭᱟᱜ ᱪᱮᱱᱮᱞ ᱨᱮᱱᱟᱜ ᱵᱷᱤᱭᱩ ᱰᱤᱨᱮᱠᱥᱚᱱ, ᱟᱯᱮᱭᱟᱜ ᱤᱭᱩᱴᱩᱵᱽ ᱨᱮᱱᱟᱜ ᱟᱞᱜᱚᱨᱤᱛᱷᱚᱢ ᱨᱮ ᱟᱯᱮ ᱥᱟᱢᱟᱡᱽ ᱦᱩᱭᱩᱜ ᱛᱟᱯᱮᱭᱟ, ᱚᱱᱠᱟ ᱚᱱᱩᱡᱟᱭᱤ ᱛᱮ ᱟᱯᱮ ᱠᱟᱹᱢᱤ ᱦᱩᱭᱩᱜ ᱛᱟᱯᱮᱭᱟ᱾ ᱟᱨ ᱱᱚᱝᱠᱟ ᱚᱱᱩᱡᱟᱭᱤ ᱛᱮ ᱵᱟᱝ ᱠᱟᱹᱢᱤ ᱞᱮᱠᱷᱟᱱ ᱟᱯᱮᱭᱟᱜ ᱪᱮᱱᱮᱞ ᱜᱨᱳᱛᱷ ᱛᱮ ᱡᱟᱹᱥᱛᱤ ᱴᱟᱭᱤᱢ ᱞᱟᱜᱟᱜᱼᱟ᱾ ᱛᱚᱵᱮ ᱟᱯᱮ ᱤᱭᱩᱴᱩᱵᱽ ᱨᱮ ᱧᱮᱞ ᱟᱠᱟᱫ ᱠᱚᱣᱟ ᱯᱮ, ᱱᱚᱝᱠᱟᱱ ᱠᱨᱤᱭᱮᱴᱟᱨ ᱠᱚ ᱢᱮᱱᱟᱜ ᱠᱚᱣᱟ, ᱠᱚᱢ ᱴᱟᱭᱤᱢ ᱨᱮᱦᱚᱸ ᱡᱟᱹᱥᱛᱤ ᱪᱮᱱᱮᱞ ᱜᱨᱳ ᱠᱟᱜ ᱛᱟᱠᱚᱣᱟ ᱟᱨᱚ᱾ ᱟᱨ ᱚᱱᱠᱟᱱ ᱟᱨᱚ ᱠᱨᱤᱭᱮᱴᱟᱨ ᱢᱮᱱᱟᱜ ᱠᱚᱣᱟ, ᱟᱠᱚ ᱟᱹᱰᱤᱜᱟᱱ ᱢᱮᱦᱱᱚᱛ ᱠᱟᱛᱮᱫ, ᱢᱟᱱᱮ ᱵᱮᱥᱤ ᱫᱤᱱ ᱤᱭᱩᱴᱩᱵᱽ ᱨᱮ ᱠᱟᱹᱢᱤ ᱠᱟᱛᱮᱫ ᱪᱮᱱᱮᱞ ᱜᱨᱳ ᱠᱟᱜ ᱛᱟᱠᱚᱣᱟ ᱠᱚ᱾ ᱤᱭᱩᱴᱩᱵᱽ ᱨᱮ ᱡᱷᱚᱛᱚ ᱜᱮ ᱯᱚᱥᱤᱵᱚᱞ ᱜᱮᱭᱟ᱾ ᱠᱤᱪᱷᱩ ᱦᱚᱲ ᱫᱚ ᱦᱮᱱᱟᱜ ᱠᱚᱣᱟ ᱠᱚᱢ ᱴᱟᱭᱤᱢ ᱨᱮ ᱪᱮᱱᱮᱞ ᱜᱨᱳ ᱫᱟᱲᱮᱭᱟᱜᱼᱟ ᱠᱚ, ᱟᱨ ᱠᱤᱪᱷᱩ ᱦᱚᱲ ᱫᱚ ᱢᱮᱱᱟᱜ ᱠᱚᱣᱟ ᱤᱭᱩᱴᱩᱵᱽ ᱨᱮ ᱛᱟᱦᱮᱱ ᱛᱮ ᱮᱠᱥᱯᱤᱨᱤᱭᱮᱱᱥ ᱦᱩᱭ ᱠᱟᱛᱮᱫ ᱤᱭᱩᱴᱩᱵᱽ ᱨᱮ ᱟᱠᱚ ᱵᱷᱤᱰᱤᱭᱳ ᱠᱚ ᱨᱮᱝᱠ, ᱵᱷᱤᱰᱤᱭᱳ ᱠᱚ ᱵᱷᱟᱭᱨᱟᱞ ᱫᱟᱲᱮᱭᱟᱜᱼᱟ ᱠᱚ᱾ ᱛᱚᱵᱮ ᱱᱚᱣᱟ ᱫᱚ ᱟᱠᱚᱣᱟᱜ ᱡᱷᱚᱛᱚ ᱮᱠᱥᱯᱤᱨᱤᱭᱮᱱᱥ ᱨᱮᱱᱟᱜ ᱪᱮᱛᱟᱱ ᱨᱮᱜᱮ ᱰᱤᱯᱮᱱᱰ ᱟᱭ᱾ ᱛᱚᱵᱮ ᱧᱮᱞ ᱢᱮ, ᱤᱭᱩᱴᱩᱵᱽ ᱨᱮ ᱱᱚᱝᱠᱟ ᱦᱚᱲ ᱢᱮᱱᱟᱜ ᱠᱚᱣᱟ ᱡᱟᱦᱟᱸ ᱫᱚ ᱢᱤᱫᱴᱮᱱ ᱵᱷᱤᱰᱤᱭᱳ ᱟᱯᱞᱳᱰ ᱠᱟᱛᱮ ᱜᱮ ᱪᱮᱱᱮᱞ ᱵᱷᱟᱭᱨᱟᱞ ᱟᱠᱟᱱ ᱛᱟᱠᱚᱣᱟ᱾ ᱛᱚᱵᱮ ᱱᱚᱝᱠᱟ ᱫᱚ ᱵᱮᱥᱤ ᱫᱚ ᱵᱟᱹᱱᱩᱜ ᱠᱚᱣᱟ, ᱛᱚᱵᱮ ᱚᱱᱟ ᱫᱚ 100% ᱢᱚᱫᱽᱫᱷᱮ ᱦᱚᱭᱛᱳ 95 ᱢᱚᱫᱽᱫᱷᱮ 5% ᱦᱚᱲ ᱜᱮ ᱧᱟᱢ ᱠᱚᱣᱟᱢ ᱱᱚᱝᱠᱟ ᱟᱠᱚᱣᱟᱜ ᱪᱮᱱᱮᱞ ᱜᱨᱳ ᱠᱟᱫᱟ ᱠᱚ᱾ ᱵᱟᱴ ᱛᱚᱵᱮ 70 ᱪᱮᱛᱟᱱ ᱨᱮ ᱦᱚᱲ ᱢᱮᱦᱱᱚᱛ ᱦᱩᱭᱩᱜ ᱛᱟᱠᱚᱣᱟ᱾ ᱢᱮᱦᱱᱚᱛ ᱠᱟᱛᱮ ᱜᱮ ᱤᱭᱩᱴᱩᱵᱽ ᱯᱞᱟᱴᱯᱷᱚᱨᱢ ᱨᱮᱫᱚ ᱟᱠᱚᱣᱟᱜ ᱯᱷᱮᱥ ᱵᱷᱮᱞᱩ ᱪᱮᱫ ᱟᱠᱚ ᱤᱭᱩᱴᱩᱵᱽ ᱨᱮ ᱱᱚᱰᱮ ᱯᱷᱮᱢᱟᱥ ᱦᱩᱭᱩᱜ ᱛᱟᱠᱚᱣᱟ᱾ ᱟᱨ ᱤᱭᱩᱴᱩᱵᱽ ᱨᱮ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱱᱤᱛᱚᱜ ᱟᱵᱚᱣᱟᱜ ᱪᱮᱱᱮᱞ ᱨᱮ ᱵᱷᱤᱭᱩᱡᱽ ᱵᱟᱹᱪᱩᱜᱼᱟ᱾ ᱚᱱᱟ ᱠᱷᱟᱹᱛᱤᱨ ᱛᱮ ᱟᱵᱚᱣᱟᱜ ᱪᱮᱱᱮᱞ ᱦᱚᱲ ᱠᱚ ᱴᱷᱮᱱ ᱵᱟᱝ ᱥᱮᱴᱮᱨᱚᱜ ᱠᱟᱱᱟ, ᱥᱮ ᱦᱚᱲ ᱠᱚ ᱵᱟᱠᱚ ᱵᱟᱲᱟᱭ ᱫᱟᱲᱮᱭᱟᱜ ᱠᱟᱱᱟ ᱠᱚ, ᱥᱮ ᱱᱩᱠᱩ ᱪᱮᱫ ᱞᱮᱠᱟᱱ ᱨᱤᱞᱮᱴᱮᱰ ᱵᱷᱤᱰᱤᱭᱳ ᱠᱚᱱᱴᱮᱱᱴ ᱵᱮᱱᱟᱣ ᱫᱟᱠᱚ, ᱥᱮ ᱪᱮᱫ ᱨᱤᱞᱮᱴᱮᱰ ᱵᱷᱤᱰᱤᱭᱳ ᱵᱮᱱᱟᱣ ᱫᱟᱠᱚ, ᱚᱱᱟ ᱦᱚᱲ ᱴᱷᱮᱱ ᱵᱟᱝ ᱥᱮᱴᱮᱨᱚᱜ ᱠᱟᱱᱟ᱾ ᱟᱨ ᱚᱱᱟ ᱠᱷᱟᱹᱛᱤᱨ ᱛᱮ ᱟᱵᱚᱣᱟᱜ ᱪᱮᱱᱮᱞ ᱨᱮᱱᱟᱜ ᱵᱷᱤᱭᱩᱡᱽᱴᱟᱜ ᱵᱟᱹᱱᱩᱜᱼᱟ᱾ ᱦᱚᱲ ᱠᱚ ᱵᱟᱰᱟᱭᱟᱠᱚ ᱵᱟᱹᱭ ᱵᱟᱹᱭ ᱛᱮ᱾ ᱧᱮᱞ ᱢᱮ, ᱟᱢ ᱤᱭᱩᱴᱩᱵᱽ ᱨᱮ ᱡᱚᱠᱷᱚᱱ ᱢᱤᱫ ᱥᱮᱨᱢᱟ, ᱵᱟᱨ ᱥᱮᱨᱢᱟ, ᱯᱮ ᱥᱮᱨᱢᱟ, ᱯᱩᱱ ᱥᱮᱨᱢᱟᱢ ᱠᱟᱴᱟᱣᱟ, ᱤᱭᱩᱴᱩᱵᱽ ᱨᱮ ᱟᱢ ᱮᱵᱷᱨᱤᱰᱮ ᱜᱮ ᱠᱟᱹᱢᱤ ᱤᱫᱤᱭᱮᱫᱟᱢ ᱥᱮ, ᱟᱢᱟᱜ ᱮᱠᱥᱯᱤᱨᱤᱭᱮᱱᱥ ᱠᱚ, ᱟᱢᱟᱜ ᱱᱚᱞᱮᱡᱽ ᱠᱚ, ᱟᱢᱟᱜ ᱢᱟ ᱤᱭᱩᱴᱩᱵᱽ ᱨᱮ ᱠᱟᱹᱢᱤ ᱠᱟᱹᱢᱤ ᱛᱮ ᱟᱢᱟᱜ ᱱᱚᱞᱮᱡᱽ ᱢᱟ ᱦᱩᱭ ᱤᱫᱤ ᱠᱟᱱ ᱛᱟᱢᱟ᱾ ᱟᱢ ᱤᱭᱩᱴᱩᱵᱽ ᱨᱮᱱᱟᱜ ᱡᱷᱚᱛᱚ ᱜᱮ ᱫᱟᱜ ᱜᱷᱟᱴ ᱪᱟᱵᱟ ᱟᱠᱟᱫᱟᱢ᱾ ᱛᱚᱠᱷᱚᱱ ᱟᱢᱟᱜ ᱤᱭᱩᱴᱩᱵᱽ ᱨᱮ, ᱤᱭᱩᱴᱩᱵᱽ ᱵᱟᱨᱮᱛᱮ ᱥᱮ ᱤᱭᱩᱴᱩᱵᱽ ᱵᱟᱨᱮᱛᱮ ᱦᱚᱲ ᱠᱚ ᱞᱟᱹᱭ, ᱦᱚᱲ ᱠᱚ ᱵᱩᱡᱷᱟᱹᱣ, ᱚᱱᱟ ᱠᱚ ᱟᱢᱟᱜ ᱥᱩᱵᱤᱫᱷᱟᱜ ᱛᱟᱢᱟ᱾ ᱟᱨ ᱚᱱᱟ ᱢᱤᱫᱴᱤᱝ ᱟᱢᱟᱜ ᱯᱚᱡᱮᱴᱤᱵᱷ ᱦᱩᱭᱩᱜ ᱛᱟᱢᱟ᱾ ᱟᱨ ᱚᱱᱟ ᱠᱷᱟᱹᱛᱤᱨ ᱛᱮ ᱡᱟᱦᱟᱸᱭ ᱠᱚ ᱤᱱᱟᱹ ᱠᱚ ᱞᱤᱭᱟᱹ ᱥᱚᱵ ᱥᱮ ᱤᱱᱟᱹ ᱥᱚᱵ ᱪᱤᱱᱛᱟᱹ ᱛᱟᱦᱮᱱᱟ ᱯᱮ ᱡᱮ ᱤᱧᱟᱹᱜ ᱪᱮᱱᱮᱞ ᱛᱤᱥ ᱜᱨᱳᱜᱼᱟ, ᱚᱱᱟ ᱪᱤᱱᱛᱟᱹ ᱫᱚ ᱱᱤᱛᱚᱜ ᱠᱷᱚᱱ ᱩᱰᱩᱠ ᱠᱟᱜ ᱢᱮ᱾ ᱟᱢ ᱥᱚᱵ ᱥᱚᱢᱚᱭ ᱞᱟᱹᱭᱟᱢ ᱠᱟᱱᱟ ᱞᱟᱝ, ᱟᱢ ᱠᱚᱱᱴᱮᱱᱴ ᱪᱮᱛᱟᱱ ᱨᱮ ᱯᱷᱳᱠᱟᱥ ᱢᱮ, ᱠᱚᱱᱴᱮᱱᱴ ᱪᱮᱛᱟᱱ ᱨᱮ ᱯᱷᱳᱠᱟᱥ ᱢᱮ, ᱵᱷᱤᱭᱩᱡᱽ ᱫᱚ ᱚᱴᱳᱢᱮᱴᱤᱠᱞᱤ ᱧᱟᱢ ᱠᱚᱣᱟᱢ᱾ ᱟᱨ ᱡᱟᱦᱟᱸᱭ ᱠᱚ ᱠᱚᱱᱴᱮᱱᱴ ᱪᱮᱛᱟᱱ ᱨᱮ ᱯᱷᱳᱠᱟᱥ ᱠᱟᱫᱟ ᱠᱚ, ᱱᱩᱠᱩ ᱧᱮᱞ ᱟᱠᱟᱫ ᱠᱚᱣᱟ ᱯᱮ, ᱪᱮᱱᱮᱞ ᱡᱮ ᱱᱤᱛᱚᱜ ᱫᱷᱟᱹᱵᱤᱡ ᱵᱟᱝ ᱜᱨᱳ ᱠᱟᱱᱟ, ᱱᱚᱝᱠᱟ ᱢᱤᱫᱴᱤᱝ ᱦᱚᱸ ᱵᱟᱝ ᱧᱮᱞ ᱧᱟᱢ ᱠᱚᱣᱟᱢ᱾ ᱡᱟᱦᱟᱸᱭ ᱜᱮ ᱠᱚᱱᱴᱮᱱᱴ ᱡᱩᱫᱤ ᱵᱷᱟᱜᱤ ᱵᱷᱟᱜᱤ ᱠᱚᱱᱴᱮᱱᱴ ᱟᱹᱜᱩ ᱫᱟᱲᱮᱭᱟᱜᱼᱟ ᱠᱚ, ᱠᱚᱱᱴᱮᱱᱴ ᱡᱩᱫᱤ ᱟᱢᱟᱜ ᱵᱷᱟᱜᱤ ᱛᱟᱦᱮᱱᱟ, ᱴᱚᱯᱤᱠ ᱡᱩᱫᱤ ᱟᱢᱟᱜ ᱵᱷᱟᱜᱤ ᱛᱟᱦᱮᱱᱟ, ᱛᱟᱦᱚᱞᱮ ᱟᱢᱟᱜ ᱵᱷᱤᱰᱤᱭᱳ ᱫᱚ ᱦᱚᱭ ᱫᱟᱜ ᱞᱮᱠᱟ ᱜᱮ ᱥᱮᱱᱚᱜᱼᱟ᱾ ᱛᱚᱵᱮ ᱧᱮᱞ ᱯᱮ ᱜᱟᱛᱮ ᱠᱚ, ᱤᱭᱩᱴᱩᱵᱽ ᱨᱮ ᱯᱨᱚᱵᱞᱮᱢ ᱫᱚ ᱢᱮᱱᱟᱜ ᱜᱮᱭᱟ᱾ ᱤᱭᱩᱴᱩᱵᱽ ᱨᱮ ᱠᱟᱹᱢᱤ ᱠᱚᱨᱟᱣ ᱞᱮᱠᱷᱟᱱ ᱯᱨᱚᱵᱞᱮᱢ ᱦᱮᱱᱟᱜ ᱜᱮᱭᱟ, ᱵᱷᱤᱭᱩᱡᱽ ᱯᱷᱟᱥᱴ ᱯᱷᱟᱥᱴ ᱫᱚ ᱵᱟᱝ ᱦᱤᱡᱩᱜᱼᱟ᱾ ᱛᱚᱵᱮ ᱚᱱᱟ ᱯᱨᱚᱵᱞᱮᱢ ᱫᱚ ᱞᱚᱜᱚᱱ ᱜᱮ ᱥᱚᱞᱤᱭᱩᱥᱚᱱᱚᱜᱼᱟ᱾ ᱛᱚᱵᱮ ᱟᱢ ᱤᱭᱩᱴᱩᱵᱽ ᱨᱮ ᱠᱟᱹᱢᱤᱭᱟᱢ, ᱛᱚᱵᱮ ᱛᱚ ᱵᱷᱤᱭᱩᱡᱽ ᱮᱢ ᱧᱟᱢ ᱠᱚᱣᱟ᱾ ᱟᱢ ᱤᱭᱩᱴᱩᱵᱽ ᱨᱮ ᱡᱩᱫᱤ ᱠᱟᱹᱢᱤ ᱠᱟᱹᱢᱤ ᱛᱮ ᱟᱢ ᱞᱟᱹᱭᱟᱢ, "ᱤᱧ ᱫᱚ ᱤᱭᱩᱴᱩᱵᱽ ᱨᱮ ᱵᱷᱤᱭᱩᱡᱽ ᱵᱟᱝ ᱦᱤᱡᱩᱜ ᱠᱟᱱᱟ, ᱤᱧ ᱫᱚ ᱠᱟᱹᱢᱤ ᱵᱟᱝ ᱠᱟᱹᱢᱤ, ᱤᱧ ᱫᱚ ᱤᱭᱩᱴᱩᱵᱽ ᱟᱲᱟᱜ ᱜᱤᱰᱤ ᱠᱟᱛᱮ ᱤᱧ ᱫᱟᱹᱲ ᱡᱚᱝᱟ", ᱧᱮᱞ ᱢᱮ, ᱱᱤᱛᱚᱜ ᱟᱢ ᱤᱭᱩᱴᱩᱵᱽ ᱦᱮᱡ ᱟᱠᱟᱱᱟᱢ, ᱟᱢ ᱵᱷᱟᱵᱟ ᱞᱮᱫᱟᱢ ᱡᱮ ᱤᱭᱩᱴᱩᱵᱽ ᱨᱮ ᱥᱟᱠᱥᱮᱥ ᱧᱟᱢᱟ, ᱱᱤᱛᱚᱜ ᱥᱟᱠᱥᱮᱥ ᱵᱟᱝ ᱧᱟᱢ, ᱟᱢ ᱱᱤᱛᱚᱜ ᱵᱷᱟᱵᱮ ᱫᱟᱹᱧ ᱤᱭᱩᱴᱩᱵᱽ ᱨᱮ ᱵᱟᱝ ᱠᱟᱹᱢᱤ, ᱤᱧ ᱫᱚ ᱤᱭᱩᱴᱩᱵᱽ ᱟᱲᱟᱜ ᱜᱤᱰᱤᱭᱟᱹᱧ᱾ ᱛᱚᱵᱮ ᱧᱮᱞ ᱢᱮ, ᱤᱭᱩᱴᱩᱵᱽ ᱡᱩᱫᱤ ᱱᱤᱛᱚᱜ ᱟᱢ ᱡᱩᱫᱤ ᱟᱲᱟᱜ ᱜᱤᱰᱤᱭᱟᱢ, ᱛᱟᱦᱚᱞᱮ ᱟᱢ ᱤᱭᱩᱴᱩᱵᱽ ᱨᱮ ᱡᱟᱦᱟᱸ ᱵᱷᱤᱰᱤᱭᱳ ᱠᱚ ᱠᱚᱨᱟᱣ ᱞᱮᱫᱟᱢ, ᱚᱱᱟ ᱵᱷᱤᱰᱤᱭᱳ ᱩᱱᱟᱹᱜ ᱫᱷᱟᱹᱵᱤᱡ ᱜᱮ ᱛᱟᱦᱮᱸᱭᱮᱱ ᱛᱟᱢᱟ, ᱟᱨ ᱦᱟᱱᱛᱮ ᱥᱮᱱ ᱮᱱᱟᱢ, ᱟᱫᱚ ᱪᱤᱠᱟᱹᱭᱟᱢ? ᱵᱮᱠᱟᱨ ᱫᱟᱬᱟ ᱵᱟᱲᱟᱭᱟᱢ ᱥᱮ ᱵᱷᱤᱰᱤᱭᱳ ᱦᱚᱸ ᱵᱟᱝ ᱠᱚᱨᱟᱣ, ᱪᱮᱫ ᱦᱚᱸ ᱵᱟᱝ ᱪᱤᱠᱟᱹᱭᱟᱢ᱾ ᱛᱟᱦᱚᱞᱮ ᱟᱢ ᱟᱫᱚ ᱢᱟᱱᱮ ᱤᱭᱩᱴᱩᱵᱽ ᱦᱚᱸ ᱵᱟᱝ ᱛᱟᱦᱮᱸ ᱞᱮᱱ ᱛᱟᱢᱟ, ᱦᱟᱱᱛᱮ ᱦᱚᱸ ᱵᱟᱝ ᱛᱟᱦᱮᱸ ᱞᱮᱱ ᱛᱟᱢᱟ᱾ ᱟᱨ ᱱᱤᱛᱚᱜ ᱡᱩᱫᱤ ᱟᱢ ᱤᱭᱩᱴᱩᱵᱽ ᱚᱠᱟ ᱪᱟᱞᱟᱣ ᱫᱟᱢ, ᱱᱚᱣᱟ ᱪᱟᱞᱟᱣ ᱤᱫᱤᱜ ᱛᱟᱢᱟ ᱥᱮ, ᱵᱟᱝ ᱞᱟᱹᱭᱚᱜ ᱠᱟᱱᱟ, ᱢᱤᱫ ᱫᱤᱱ ᱟᱢ ᱥᱟᱠᱥᱮᱥ ᱦᱚᱸ ᱧᱟᱢ ᱫᱟᱲᱮᱭᱟᱜᱼᱟᱢ, ᱱᱚᱝᱠᱟ ᱦᱚᱸᱛᱚ ᱦᱩᱭ ᱫᱟᱲᱮᱭᱟᱜᱼᱟ᱾ ᱟᱢ ᱱᱤᱛᱚᱜ ᱡᱩᱫᱤ ᱱᱚᱣᱟ ᱦᱚᱸᱢ ᱟᱲᱟᱜ ᱜᱤᱰᱤᱭᱟ ᱟᱨ ᱡᱟᱦᱟᱸ ᱨᱮ ᱠᱟᱹᱢᱤᱭ ᱫᱟᱢ ᱥᱮ ᱦᱟᱸᱰᱮ ᱦᱮᱱᱟᱜ ᱢᱮᱭᱟ, ᱟᱢ ᱡᱩᱫᱤ ᱱᱚᱝᱠᱟ ᱜᱮ ᱛᱟᱦᱮᱱᱟ, ᱤᱧ ᱫᱚ ᱤᱭᱩᱴᱩᱵᱽ ᱨᱮᱫᱚ ᱵᱟᱝ ᱥᱟᱠᱥᱮᱥᱚᱜ ᱠᱟᱱᱟ, ᱤᱧ ᱫᱚ ᱦᱚᱲ ᱠᱚ ᱟᱹᱲᱤᱥ ᱜᱮ ᱞᱟᱹᱭᱟᱹᱧ ᱠᱟᱱᱟ ᱠᱚ, ᱤᱭᱩᱴᱩᱵᱽ ᱨᱮ ᱩᱱ ᱫᱤᱱ ᱠᱷᱚᱱᱟᱜ ᱵᱷᱤᱰᱤᱭᱳ ᱠᱚᱨᱟᱣ ᱮᱫᱟ, ᱦᱚᱲ ᱠᱚ ᱟᱹᱲᱤᱥ ᱜᱮ ᱞᱟᱹᱭᱟᱹᱧ ᱠᱟᱱᱟ ᱠᱚ, ᱤᱭᱩᱴᱩᱵᱽ ᱠᱷᱚᱱᱟᱜ ᱴᱟᱠᱟ ᱯᱚᱨᱡᱚᱱᱛᱚ ᱮᱠᱷᱚᱱᱳ ᱵᱟᱭ ᱟᱨᱱᱤᱝ ᱫᱟᱲᱮᱭᱟᱜ ᱠᱟᱱᱟ, ᱤᱭᱩᱴᱩᱵᱽ ᱨᱮ ᱩᱱᱟᱹᱜ ᱢᱮᱦᱱᱚᱛ ᱮᱫᱟᱭ ᱥᱮ ᱚᱱᱠᱟ ᱵᱷᱤᱰᱤᱭᱳ ᱠᱚᱨᱟᱣ ᱮᱫᱟᱭ, ᱮᱠᱷᱚᱱᱳ ᱦᱚᱲ ᱠᱚ ᱢᱟᱱᱮ ᱪᱷᱤ ᱛᱷᱩ ᱟᱢᱟ ᱠᱚ, ᱦᱟᱱᱟ ᱱᱚᱣᱟ ᱞᱟᱹᱭ ᱟᱢᱟ ᱠᱚ, ᱱᱚᱝᱠᱟ ᱦᱚᱸ ᱦᱚᱲ ᱢᱮᱱᱟᱜ ᱠᱚᱣᱟ ᱥᱮ ᱞᱟᱹᱭ ᱜᱮᱭᱟ ᱠᱚ᱾ ᱵᱤᱥᱮᱥ ᱠᱟᱛᱮ ᱢᱟᱱᱮ ᱡᱟᱦᱟᱸᱭ ᱠᱩᱲᱤ ᱦᱚᱯᱚᱱ ᱡᱩᱫᱤ ᱵᱷᱤᱰᱤᱭᱳᱭᱟᱭ, ᱵᱞᱚᱜ ᱵᱷᱤᱰᱤᱭᱳᱭᱟᱭ, ᱡᱟᱦᱟᱱ ᱵᱷᱤᱰᱤᱭᱳ, ᱩᱱᱤᱭᱟᱜ ᱪᱮᱱᱮᱞ ᱨᱮ ᱡᱩᱫᱤ ᱵᱷᱤᱭᱩᱡᱽ ᱵᱟᱝ ᱦᱤᱡᱩᱜ ᱛᱟᱭᱟ ᱥᱮ, ᱛᱚᱠᱷᱚᱱ ᱦᱚᱲ ᱠᱚ ᱞᱟᱹᱭᱟ ᱠᱚ, ᱪᱷᱤ, ᱩᱱᱤ ᱪᱷᱤ ᱛᱷᱩᱭ ᱫᱟᱭ, ᱩᱱᱤ ᱞᱟᱹᱭ ᱟᱭᱟ ᱠᱚ ᱟᱨ ᱪᱮᱫ, ᱩᱱᱤ ᱦᱚᱲ ᱠᱚ ᱞᱟᱹᱭᱟ ᱠᱚ, ᱚᱱᱠᱟ ᱵᱷᱤᱰᱤᱭᱳ ᱫᱟᱭ, ᱠᱩᱲᱤ ᱦᱚᱯᱚᱱ ᱦᱩᱭ ᱠᱟᱛᱮ ᱦᱟᱱᱟ᱾ ᱮᱠᱷᱚᱱ ᱦᱚᱲᱟᱜ ᱦᱚᱭᱛᱳ ᱟᱢ ᱩᱱᱤ ᱵᱞᱚᱜ ᱜᱮ ᱦᱚᱭᱛᱳ ᱵᱷᱟᱜᱤ ᱵᱞᱚᱜ ᱜᱮ ᱵᱮᱱᱟᱣ ᱮᱫᱟ, ᱦᱚᱭᱛᱳ ᱮᱴᱟᱜ ᱦᱚᱲᱟᱜ ᱱᱚᱡᱚᱨ ᱛᱮ ᱞᱟᱹᱭᱟ, ᱫᱷᱩᱨ, ᱩᱱᱤ ᱠᱩᱲᱤ ᱦᱚᱯᱚᱱ ᱠᱮᱢᱮᱨᱟ ᱥᱟᱨᱟᱫᱤᱱ ᱥᱟᱵ ᱠᱟᱛᱮ ᱦᱟᱱᱟ ᱫᱮᱠᱷᱟᱣ ᱫᱟᱭ ᱥᱮ ᱱᱚᱣᱟ ᱫᱮᱠᱷᱟᱣ ᱫᱟᱭ, ᱱᱚᱝᱠᱟ ᱦᱚᱸ ᱦᱚᱲ ᱢᱮᱱᱟᱜ ᱠᱚᱣᱟ, ᱟᱠᱚ ᱱᱮᱜᱮᱴᱤᱵᱷ ᱠᱟᱛᱷᱟ ᱠᱚ ᱵᱷᱟᱵᱟᱣᱟ ᱠᱚ᱾ ᱛᱚ ᱱᱚᱝᱠᱟᱱ ᱦᱚᱲ ᱠᱷᱚᱱᱟᱜ ᱫᱚ ᱥᱟᱺᱜᱤᱧ ᱨᱮ ᱛᱟᱦᱮᱱᱟ ᱯᱮ᱾ ᱡᱟᱦᱟᱸᱭ ᱠᱚ ᱱᱚᱝᱠᱟᱱ ᱦᱚᱲ ᱦᱮᱱᱟᱜ ᱵᱚᱱᱟ, ᱧᱮᱞ ᱢᱮ, ᱥᱚᱝᱥᱟᱨ ᱢᱮᱱᱟᱜᱼᱟ, ᱢᱟᱱᱮ ᱥᱚᱝᱥᱟᱨ ᱨᱮᱫᱚ ᱟᱹᱰᱤ ᱟᱭᱢᱟ ᱦᱚᱲ ᱜᱮ ᱢᱮᱱᱟᱜ ᱠᱚᱣᱟ᱾ ᱛᱚᱵᱮ ᱵᱷᱟᱹᱜᱤ ᱦᱚᱲ ᱦᱚᱸ ᱢᱮᱱᱟᱜ ᱠᱚᱣᱟ, ᱠᱷᱟᱨᱟᱯ ᱦᱚᱲ ᱦᱚᱸ ᱢᱮᱱᱟᱜ ᱠᱚᱣᱟ᱾ ᱛᱚᱵᱮ ᱵᱷᱟᱹᱜᱤ ᱦᱚᱲ ᱠᱷᱟᱨᱟᱯ ᱦᱚᱲ ᱧᱮᱞ ᱠᱟᱛᱮᱫ ᱵᱟᱪᱷᱟᱣ ᱠᱟᱛᱮ ᱟᱢ ᱢᱟᱱᱮ ᱥᱚᱵ ᱥᱚᱢᱚᱭ ᱯᱚᱡᱮᱴᱤᱵᱷ ᱜᱮ ᱛᱟᱦᱮᱸ ᱦᱩᱭᱩᱜ ᱛᱟᱢᱟ᱾ ᱱᱮᱜᱮᱴᱤᱵᱷ ᱦᱚᱲᱟᱜ ᱠᱟᱛᱷᱟ ᱫᱚ ᱟᱢ ᱢᱟᱭᱤᱱᱰ ᱨᱮ ᱥᱚᱵ ᱥᱚᱢᱚᱭ ᱫᱤᱢᱟᱜᱽ ᱠᱷᱚᱱᱟᱜ ᱩᱰᱩᱠ ᱜᱤᱰᱤ ᱠᱮᱫ ᱛᱟᱢᱟ᱾ ᱤᱧ ᱟᱯᱮ ᱠᱚᱦᱚᱧ ᱞᱟᱹᱭ ᱠᱟᱜ ᱯᱮᱭᱟ, ᱱᱮᱜᱮᱴᱤᱵᱷ ᱦᱚᱲᱟᱜ ᱠᱟᱛᱷᱟ ᱡᱩᱫᱤ ᱢᱟᱭᱤᱱᱰ ᱨᱮ ᱥᱟᱢᱵᱟᱣ ᱯᱮ ᱥᱮ, ᱛᱟᱦᱚᱞᱮ ᱟᱯᱮ ᱯᱚᱡᱮᱴᱤᱵᱷ ᱫᱚ ᱵᱟᱯᱮ ᱪᱤᱱᱛᱟᱹ ᱫᱟᱲᱮᱭᱟᱜᱼᱟ ᱯᱮ᱾ ᱟᱨ ᱚᱱᱟ ᱠᱷᱟᱹᱛᱤᱨ ᱛᱮ ᱥᱚᱵ ᱥᱚᱢᱚᱭ ᱟᱯᱮ ᱢᱟᱭᱤᱱᱰ ᱨᱮ ᱯᱚᱡᱮᱴᱤᱵᱷ ᱦᱟᱛᱟᱣ ᱯᱮ, ᱥᱚᱵ ᱥᱚᱢᱚᱭ ᱯᱚᱡᱮᱴᱤᱵᱷ, ᱚᱠᱟ ᱠᱚᱨᱟᱣ ᱞᱮᱠᱷᱟᱱ ᱵᱷᱟᱹᱜᱤᱜᱼᱟ, ᱚᱠᱟ ᱠᱚᱨᱟᱣ ᱞᱮᱠᱷᱟᱱ ᱥᱟᱹᱦᱤ ᱜᱮᱭᱟ, ᱟᱯᱮ ᱱᱚᱝᱠᱟ ᱨᱤᱞᱮᱴᱮᱰ ᱢᱟᱱᱮ ᱟᱯᱮᱭᱟᱜ ᱛᱷᱚᱴ ᱡᱮᱱᱚ ᱱᱚᱝᱠᱟ ᱛᱟᱦᱮᱱ ᱛᱟᱯᱮ ᱢᱟ᱾ ᱟᱨ ᱚᱱᱟ ᱠᱷᱟᱹᱛᱤᱨ ᱛᱮ ᱟᱯᱮᱧ ᱥᱟᱡᱮᱥᱴ ᱯᱮᱭᱟ, ᱟᱯᱮ ᱚᱱᱠᱟᱱ ᱨᱤᱞᱮᱴᱮᱰ ᱦᱚᱲ ᱠᱚᱯᱮ ᱯᱷᱚᱞᱳ ᱠᱚᱯᱮ, ᱡᱟᱦᱟᱸᱭ ᱠᱚᱴᱷᱮᱱ ᱟᱯᱮ ᱱᱚᱞᱮᱡᱽ, ᱡᱟᱦᱟᱸᱭ ᱠᱚᱴᱷᱮᱱ ᱟᱯᱮ ᱢᱳᱴᱤᱵᱷᱮᱥᱚᱱ ᱧᱟᱢ ᱟᱯᱮ᱾ ᱟᱨ ᱤᱧ ᱦᱚᱸ ᱟᱯᱮ ᱱᱚᱝᱠᱟᱱ ᱦᱚᱲ ᱴᱷᱮᱱ ᱥᱟᱡᱮᱥᱴ ᱯᱮᱭᱟ, ᱤᱧ ᱴᱷᱤᱠ ᱠᱟᱛᱮ ᱱᱚᱞᱮᱡᱽ ᱥᱮ ᱤᱧ ᱴᱷᱤᱠ ᱠᱟᱛᱮ ᱟᱯᱮ ᱡᱩᱫᱤ ᱵᱟᱝ ᱵᱩᱡᱷᱟᱹᱣ ᱫᱟᱲᱮᱭᱟᱜ ᱯᱮ, ᱠᱳᱱᱳ ᱫᱤᱠᱠᱚᱛ ᱵᱟᱹᱱᱩᱜᱼᱟ, ᱟᱯᱮ ᱮᱴᱟᱜ ᱦᱚᱲ ᱴᱷᱮᱱ ᱧᱮᱞ ᱠᱟᱛᱮ ᱥᱮᱬᱟ ᱫᱟᱲᱮᱭᱟᱜᱼᱟ ᱯᱮ᱾ ᱤᱧ ᱫᱚ ᱡᱟᱥᱴ ᱟᱯᱮᱧ ᱞᱟᱹᱭ ᱟᱯᱮᱭᱟ ᱡᱮ ᱟᱯᱮ ᱱᱚᱣᱟ ᱠᱚᱨᱟᱣ ᱯᱮ, ᱦᱟᱱᱟ ᱠᱚᱨᱟᱣ ᱯᱮ᱾ ᱤᱧᱟᱹᱜ ᱠᱟᱛᱷᱟ ᱦᱚᱭᱛᱳ ᱟᱯᱮ ᱦᱚᱭᱛᱳ ᱵᱷᱟᱵᱮ ᱯᱮ ᱤᱧ ᱡᱚ ᱡᱟᱦᱟᱸ ᱠᱟᱛᱷᱟ ᱠᱚᱧ ᱞᱟᱹᱭᱫᱟ ᱱᱚᱣᱟ ᱫᱚ ᱵᱮᱯᱷᱟᱞᱛᱩᱧ ᱞᱟᱹᱭᱫᱟ, ᱚᱱᱟ ᱠᱳᱱᱳ ᱠᱟᱛᱷᱟ ᱨᱮᱱᱟᱜ ᱵᱷᱮᱞᱩ ᱵᱟᱹᱱᱩᱜᱼᱟ, ᱚᱱᱠᱟ ᱡᱩᱫᱤ ᱟᱯᱮ ᱵᱷᱟᱵᱟᱭ ᱠᱟᱱᱟ ᱯᱮ ᱛᱚ ᱵᱷᱟᱵᱟ ᱫᱟᱲᱮᱭᱟᱜᱼᱟ ᱯᱮ᱾ ᱧᱮᱞ ᱢᱮ, ᱱᱤᱛᱚᱜ ᱥᱳᱥᱟᱞ ᱢᱤᱰᱤᱭᱟ ᱨᱮ ᱟᱢ ᱦᱚᱸᱢ ᱦᱮᱡ ᱟᱠᱟᱱᱟ, ᱤᱧ ᱦᱚᱸᱧ ᱦᱮᱡ ᱟᱠᱟᱱᱟ, ᱟᱢ ᱦᱚᱸ ᱟᱢᱟᱜ ᱡᱟᱦᱟᱸ ᱱᱚᱞᱮᱡᱽ ᱢᱮᱱᱟᱜᱼᱟ ᱱᱚᱣᱟ ᱢᱟᱱᱮ ᱩᱰᱩᱠᱟᱢ, ᱯᱚᱨᱤᱥᱯᱷᱩᱴᱤᱛᱚᱭᱟᱢ, ᱟᱢ ᱚᱱᱟ ᱩᱰᱩᱠᱟᱢ, ᱤᱧ ᱦᱚᱸᱧ ᱩᱰᱩᱠᱟᱹᱧ᱾ ᱮᱵᱟᱨ ᱤᱧᱟᱹᱜ ᱱᱚᱞᱮᱡᱽ ᱟᱢᱟᱜ ᱦᱚᱭᱛᱳ ᱵᱟᱝ ᱥᱩᱵᱤᱫᱷᱟᱜᱼᱟ ᱟᱸᱡᱚᱢ ᱛᱮ, ᱦᱚᱭᱛᱳ ᱱᱚᱣᱟ ᱠᱟᱛᱷᱟ ᱜᱮ ᱦᱚᱭᱛᱳ ᱮᱴᱟᱜ ᱦᱚᱲᱟᱜ ᱦᱚᱸᱛᱚ ᱥᱩᱵᱤᱫᱷᱟ ᱫᱟᱲᱮᱭᱟᱜᱼᱟ᱾ ᱛᱚ ᱱᱚᱝᱠᱟ ᱜᱮ ᱤᱭᱩᱴᱩᱵᱽ ᱨᱮᱫᱚ ᱱᱚᱣᱟ ᱫᱚ ᱦᱩᱭᱩᱜ ᱜᱮᱭᱟ, ᱤᱧᱟᱹᱜ ᱠᱟᱛᱷᱟ ᱦᱚᱭᱛᱳ ᱡᱟᱦᱟᱸᱭ ᱠᱩᱥᱤᱭᱟᱜᱼᱟ, ᱤᱧᱟᱹᱜ ᱠᱟᱛᱷᱟ ᱟᱵᱟᱨ ᱡᱟᱦᱟᱸᱭ ᱵᱟᱭ ᱠᱩᱥᱤᱭᱟᱜᱼᱟ, ᱱᱚᱝᱠᱟ ᱫᱚ ᱦᱩᱭᱩᱜ ᱜᱮᱭᱟ᱾ ᱛᱚᱵᱮ ᱤᱭᱩᱴᱩᱵᱽ ᱨᱮ ᱡᱮ ᱟᱢᱟᱜ ᱪᱮᱱᱮᱞ ᱡᱟᱦᱟᱸ ᱵᱷᱤᱰᱤᱭᱳᱢ ᱠᱚᱨᱟᱣ ᱮᱫᱟ, ᱚᱱᱟ ᱪᱮᱱᱮᱞ ᱡᱮ ᱦᱚᱲ ᱠᱚ ᱵᱟᱠᱚ ᱠᱩᱥᱤᱭᱟᱜ ᱠᱟᱱᱟ, ᱚᱱᱠᱟ ᱫᱚ ᱵᱟᱝᱟ᱾ ᱵᱟᱨᱭᱟ ᱦᱚᱲ ᱢᱮᱱᱟᱜ ᱠᱚᱣᱟ, ᱢᱤᱫᱴᱤᱝ ᱫᱚ ᱵᱟᱠᱚ ᱠᱩᱥᱤᱭᱟᱜ ᱠᱚᱣᱟ, ᱢᱤᱫᱴᱤᱝ ᱫᱚ ᱠᱩᱥᱤᱭᱟᱜ ᱠᱚᱣᱟ᱾ ᱤᱭᱩᱴᱩᱵᱽ ᱨᱮ ᱟᱹᱰᱤ ᱟᱭᱢᱟ ᱦᱚᱲ ᱢᱮᱱᱟᱜ ᱠᱚᱣᱟ ᱡᱮ, "ᱦᱮᱭ, ᱩᱱᱤ ᱵᱷᱤᱰᱤᱭᱳ ᱠᱚᱨᱟᱣ ᱫᱟᱭ", ᱡᱟᱥᱴ ᱠᱞᱤᱠ ᱵᱮᱴ ᱢᱟᱨᱟᱣ ᱠᱟᱛᱮ ᱵᱟᱜᱟᱜ ᱟᱠᱚ, ᱱᱚᱝᱠᱟ ᱦᱚᱲ ᱢᱮᱱᱟᱜ ᱠᱚᱣᱟ᱾ ᱛᱚᱵᱮ ᱧᱮᱞ ᱢᱮ, ᱟᱠᱚ ᱵᱷᱟᱵᱟᱭᱟᱠᱚ ᱡᱮ ᱤᱧ ᱫᱚ ᱡᱚᱛᱚᱣᱟᱜ ᱜᱤᱧ ᱵᱟᱲᱟᱭᱟ, ᱟᱫᱚ ᱵᱷᱤᱰᱤᱭᱳ ᱫᱚ ᱵᱟᱠᱚ ᱧᱮᱞ ᱟᱠᱚ, ᱵᱟᱠᱚ ᱣᱟᱪ ᱟᱠᱚ, ᱟᱫᱚ ᱯᱚᱨᱮᱛᱮ ᱯᱚᱥᱛᱟᱣ ᱦᱩᱭᱩᱜ ᱛᱟᱠᱚᱣᱟ᱾ ᱛᱚᱵᱮ ᱧᱮᱞ ᱯᱮ, ᱤᱭᱩᱴᱩᱵᱽ ᱨᱮ ᱡᱟᱦᱟᱸ ᱛᱤᱱᱟᱹᱜ ᱜᱮ ᱠᱨᱤᱭᱮᱴᱟᱨ ᱧᱮᱞ ᱟᱠᱟᱫ ᱠᱚᱣᱟ ᱯᱮ, ᱡᱚᱛᱚ ᱠᱨᱤᱭᱮᱴᱟᱨ ᱜᱮ ᱤᱭᱩᱴᱩᱵᱽ ᱵᱟᱨᱮ ᱛᱮᱢᱟ ᱡᱚᱛᱚ ᱰᱤᱴᱮᱞᱥ ᱵᱟᱲᱟᱭ ᱦᱩᱭᱩᱜ ᱛᱟᱢᱟ ᱥᱮ᱾ ᱤᱭᱩᱴᱩᱵᱽ ᱵᱟᱨᱮᱛᱮ ᱡᱩᱫᱤ ᱡᱚᱛᱚ ᱰᱤᱴᱮᱞᱥ ᱵᱟᱝ ᱵᱟᱲᱟᱭ ᱞᱮᱭᱟᱢ, ᱛᱟᱦᱚᱞᱮ ᱪᱮᱫ ᱞᱮᱠᱟ ᱠᱟᱛᱮ ᱤᱭᱩᱴᱩᱵᱽ ᱯᱞᱟᱴᱯᱷᱚᱨᱢ ᱨᱮ ᱟᱢ ᱵᱷᱤᱰᱤᱭᱳ ᱠᱚᱱᱴᱮᱱᱴ ᱵᱮᱱᱟᱣᱟ? ᱛᱚ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱚᱱᱟ ᱞᱤᱭᱮ ᱟᱞᱚᱯᱮ ᱴᱮᱱᱥᱚᱱᱚᱜᱼᱟ᱾ ᱟᱯᱮ ᱠᱚᱱᱴᱮᱱᱴ ᱪᱮᱛᱟᱱ ᱨᱮ ᱯᱷᱳᱠᱟᱥ ᱯᱮ, ᱵᱷᱤᱭᱩᱡᱽ ᱫᱚ ᱚᱴᱳᱢᱮᱴᱤᱠᱞᱤ ᱧᱟᱢ ᱠᱚᱣᱟ ᱯᱮ᱾ ᱟᱨ ᱡᱟᱦᱟᱸᱭ ᱪᱮᱱᱮᱞ ᱨᱮ ᱵᱷᱤᱭᱩᱡᱽ ᱠᱚ ᱵᱟᱝ ᱦᱤᱡᱩᱜ ᱠᱟᱱᱟ ᱥᱮ, ᱠᱳᱱᱳ ᱴᱮᱱᱥᱚᱱ ᱵᱟᱝ ᱦᱟᱛᱟᱣ ᱯᱮ᱾ ᱤᱧ ᱢᱮᱱᱟ, ᱟᱯᱮ ᱠᱚᱱᱴᱮᱱᱴ ᱪᱮᱛᱟᱱ ᱨᱮᱜᱮ ᱯᱷᱳᱠᱟᱥ ᱯᱮ, ᱟᱫᱚ ᱵᱟᱝ ᱧᱮᱞ ᱦᱩᱭᱩᱜ ᱛᱟᱯᱮ, ᱵᱷᱤᱭᱩᱡᱽ ᱚᱴᱳᱢᱮᱴᱤᱠᱞᱤ ᱦᱤᱡᱩᱜᱼᱟ᱾ ᱟᱯᱮ ᱪᱮᱱᱮᱞ ᱦᱚᱸ ᱜᱨᱳᱭ ᱛᱟᱯᱮ ᱯᱮ, ᱪᱮᱱᱮᱞ ᱨᱮᱱᱟᱜ ᱢᱚᱱᱤᱴᱟᱭᱡᱮᱥᱚᱱ ᱚᱱ ᱫᱟᱲᱮᱭᱟᱜ ᱯᱮ ᱟᱨ ᱪᱮᱱᱮᱞ ᱠᱷᱚᱱ ᱟᱨᱱᱤᱝ ᱦᱚᱸ ᱫᱟᱲᱮᱭᱟᱜ ᱯᱮ᱾